ᱡᱚᱦᱟᱨ, ᱛᱮᱦᱮᱧ ᱫᱚᱵᱚᱱ ᱵᱟᱰᱟᱭ ᱞᱮᱜᱮ ᱵᱤᱨ ᱵᱟᱱᱴᱟ ᱵᱤᱡᱚᱞ ᱥᱚᱨᱮᱱᱟᱜ ᱠᱟᱛᱷᱟ᱾ ᱚᱠᱚᱭ ᱠᱟᱱᱟᱭ ᱵᱤᱡᱚᱞ ᱥᱚᱨᱮᱱ? ᱵᱤᱨ ᱵᱟᱱᱴᱟ ᱪᱮᱫᱟᱜ ᱵᱚᱱ ᱢᱮᱱ ᱟᱭ ᱠᱟᱱᱟ? ᱵᱤᱡᱚᱞ ᱫᱚ ᱜᱚ ᱡᱮᱞᱟ ᱨᱮᱭᱟᱜ ᱥᱩᱱᱫᱚᱨ ᱯᱟᱦᱟᱲᱤ ᱵᱚᱞᱚᱱ ᱨᱮ ᱢᱮᱱᱟᱜ ᱵᱟᱨᱤᱥ ᱴᱟᱺᱰᱤ ᱟᱛᱳ ᱨᱮ ᱡᱟᱱᱟᱢ ᱞᱮᱱᱟᱭ᱾ ᱵᱤᱡᱚᱞ ᱛᱟᱠᱚ ᱥᱩᱨ ᱥᱟᱡᱟᱣᱱᱤ ᱵᱟᱡᱟᱨ ᱨᱮᱱ ᱨᱩᱯ ᱥᱤᱝ ᱫᱚ ᱢᱚᱦᱟᱡᱚᱱᱮ ᱛᱟᱦᱮᱸ ᱠᱟᱱᱟ᱾ ᱱᱩᱭ ᱢᱚᱦᱟᱡᱚᱱ ᱫᱚ ᱵᱤᱡᱚᱞ ᱨᱮᱱ ᱟᱯᱟᱛᱟᱜ ᱡᱩᱢᱤ ᱡᱟᱭᱜᱟ, ᱢᱤᱦᱩ ᱢᱮᱨᱚᱢ ᱨᱤᱱ ᱥᱩᱫ ᱧᱩᱛᱩᱢ ᱛᱮ ᱵᱚᱰᱟ ᱵᱤᱧ ᱡᱟᱦᱟᱱ ᱠᱚᱠᱚ ᱩᱫ ᱞᱮᱠᱟ ᱩᱫ ᱪᱟᱵᱟ ᱠᱮᱫ ᱠᱚ ᱛᱟᱭᱚᱢ ᱥᱮᱥ ᱨᱮ ᱠᱤᱨᱤᱧ ᱜᱩᱛᱤᱭ ᱵᱮᱱᱟᱣ ᱠᱮᱫᱮᱭᱟ᱾ ᱜᱤᱫᱽᱨᱟᱹ ᱵᱤᱡᱚᱞ ᱫᱚ ᱡᱷᱚᱛᱚᱣᱟᱜ ᱟᱡ ᱥᱟᱢᱟᱝ ᱨᱮ ᱧᱮᱞ ᱠᱮᱫᱟ, ᱢᱮᱱᱠᱷᱟᱱ ᱩᱱ ᱫᱚ ᱜᱤᱫᱽᱨᱟᱹ ᱜᱮᱭ ᱛᱟᱦᱮᱸ ᱠᱟᱱᱛᱮ ᱪᱮᱫ ᱦᱚᱸ ᱵᱟᱭ ᱪᱤᱠᱟᱹ ᱫᱟᱲᱮᱭᱟᱜ ᱛᱟᱦᱮᱸᱫ᱾ ᱢᱤᱫ ᱫᱤᱱ ᱟᱯᱟᱛ ᱦᱚᱸ ᱱᱚᱣᱟ ᱫᱷᱟᱹᱨᱛᱤᱭᱮ ᱵᱟᱹᱜᱤᱭᱟᱫᱟ ᱠᱷᱟᱱ ᱵᱤᱡᱚᱞ ᱫᱚ ᱮᱥᱠᱟᱨ ᱮᱸᱜᱟᱛ ᱥᱟᱶ ᱛᱟᱦᱮᱱ ᱦᱩᱭᱮᱱ ᱛᱟᱭᱟ᱾ ᱟᱹᱥᱩᱞᱚᱜ ᱞᱟᱹᱜᱤᱫ ᱟᱛᱳ ᱨᱮ ᱜᱟᱹᱭ ᱠᱚᱭ ᱜᱩᱯᱤ ᱵᱟᱲᱟ ᱠᱚᱣᱟ ᱟᱨ ᱢᱚᱱᱮ ᱨᱮ ᱦᱮᱰᱮᱡᱚᱜ ᱠᱟᱱ ᱫᱩᱠ ᱠᱷᱚᱱ ᱥᱟᱦᱟ ᱞᱟᱹᱜᱤᱫ ᱜᱩᱯᱤ ᱴᱟᱺᱰᱤ ᱨᱮ ᱛᱤᱨᱭᱳᱭ ᱚᱨᱚᱝ ᱵᱟᱲᱟᱭᱟ᱾ ᱩᱱᱟᱹᱜ ᱧᱚᱦᱚᱲ ᱧᱚᱦᱚᱲ ᱛᱤᱨᱭᱳᱭ ᱚᱨᱚᱝ ᱮᱫ ᱛᱟᱦᱮᱸ ᱠᱟᱱᱟ ᱡᱮ ᱜᱟᱹᱭ ᱰᱟᱝᱨᱤ ᱢᱤᱦᱩ ᱢᱮᱨᱚᱢ ᱟᱹᱛᱤᱧ ᱵᱟᱹᱜᱤ ᱠᱟᱛᱮ ᱟᱭᱟᱜ ᱚᱱᱟ ᱧᱚᱦᱚᱲ ᱧᱚᱦᱚᱲ ᱛᱤᱨᱭᱳ ᱟᱸᱡᱚᱢ ᱠᱚ ᱦᱮᱡ ᱦᱤᱡᱩᱜ ᱠᱟᱱ ᱛᱟᱦᱮᱸ ᱠᱟᱱᱟ᱾ ᱞᱟᱞᱚᱪᱤᱭᱟᱹ ᱢᱚᱦᱟᱡᱚᱱᱟᱜ ᱩᱞᱤ ᱫᱟᱜ ᱫᱚ ᱟᱨᱦᱚᱸ ᱥᱟᱨᱥᱟᱣ ᱮᱦᱚᱵ ᱮᱱᱟ᱾ ᱢᱤᱫ ᱫᱤᱱ ᱥᱟᱫᱚᱢ ᱨᱮ ᱫᱮᱡ ᱠᱟᱛᱮ ᱜᱩᱯᱤ ᱴᱟᱺᱰᱤ ᱨᱮ ᱚᱠᱟ ᱫᱚ ᱢᱤᱫ ᱴᱷᱮᱱ ᱰᱩᱝᱨᱤ ᱥᱩᱨ ᱨᱮ ᱛᱟᱦᱮᱸ ᱠᱟᱱ ᱵᱤᱡᱚᱞᱮ ᱯᱟᱸᱡᱟ ᱧᱟᱢ ᱠᱮᱫᱮᱭᱟ ᱟᱨ ᱩᱱ ᱨᱮᱦᱚᱸ ᱟᱡ ᱵᱟᱵᱟᱣᱟᱜ ᱨᱤᱱ ᱵᱟᱹᱠᱤ ᱢᱮᱱᱟᱜ ᱨᱮᱭᱟᱜ ᱠᱟᱛᱷᱟᱭ ᱞᱟᱹᱭ ᱟᱫᱮᱭᱟ᱾ ᱢᱮᱱᱠᱷᱟᱱ ᱵᱤᱡᱚᱞᱮ ᱢᱮᱱ ᱠᱮᱫᱟ, "ᱢᱚᱦᱟᱡᱚᱱ ᱥᱟᱦᱮᱵᱽ, ᱢᱤᱫᱴᱮᱱ ᱛᱚᱣᱟ ᱡᱚᱢ ᱞᱟᱹᱜᱤᱫ ᱜᱟᱹᱭ ᱮᱢ ᱞᱮᱱᱠᱷᱟᱱ ᱚᱱᱟ ᱨᱤᱱ ᱫᱚ ᱥᱳᱫᱷ ᱠᱟᱛᱟᱭᱟ᱾" ᱵᱤᱡᱚᱞᱟᱜ ᱥᱟᱦᱟᱣ ᱫᱟᱲᱮ ᱫᱚ ᱩᱱ ᱵᱷᱳᱨ ᱠᱷᱚᱱ ᱟᱹᱰᱤ ᱜᱟᱹᱦᱤᱨ ᱢᱚᱱᱮᱛᱮ ᱛᱚᱣᱟ ᱡᱚᱢ ᱜᱟᱹᱭ ᱮᱢᱚᱜ ᱮ ᱨᱟᱹᱡᱤᱭᱮᱱᱟ ᱟᱨ ᱚᱱᱟ ᱞᱟᱹᱜᱤᱫ ᱫᱤᱱᱮ ᱱᱮᱰᱟ ᱟᱫᱮᱭᱟ᱾ ᱱᱮᱰᱟ ᱫᱤᱱ ᱞᱟᱦᱟᱨᱮ ᱵᱤᱡᱚᱞ ᱫᱚ ᱢᱤᱫᱴᱮᱱ ᱵᱷᱩᱜᱟᱹᱜ ᱨᱮ ᱠᱟᱹᱯᱤ ᱩᱠᱩ ᱫᱚᱦᱚ ᱠᱟᱫᱟᱭ᱾ ᱱᱮᱰᱟ ᱦᱤᱞᱳᱜ ᱥᱟᱫᱚᱢ ᱨᱮ ᱫᱮᱡ ᱠᱟᱛᱮ ᱢᱚᱦᱟᱡᱚᱱᱮ ᱦᱤᱡᱩᱜ ᱠᱟᱱᱮ ᱧᱮᱞ ᱠᱮᱫᱮ ᱠᱷᱟᱱ ᱵᱤᱡᱚᱞ ᱫᱚ ᱢᱚᱱ ᱢᱚᱱ ᱢᱮᱨᱟᱞᱤ ᱛᱤᱨᱭᱳᱭ ᱚᱨᱚᱝ ᱮ ᱪᱷᱩᱴᱟᱹᱣ ᱮᱱᱟ᱾ ᱵᱤᱡᱚᱞ ᱴᱷᱮᱱ ᱥᱮᱴᱮᱨ ᱛᱚᱨᱟ ᱢᱚᱦᱟᱡᱚᱱᱮ ᱢᱮᱱ ᱠᱮᱫᱟ, "ᱩᱠᱩᱨᱤᱡ ᱭᱟ, ᱚᱠᱚᱭᱴᱟᱜ ᱜᱟᱹᱭᱮᱢ ᱮᱢᱮᱢ ᱢᱮᱱ ᱞᱮᱫᱟ?" ᱵᱤᱡᱚᱞᱮ ᱢᱮᱱ ᱠᱮᱫᱟ, ᱦᱟᱹᱱᱤ ᱢᱚᱦᱟᱡᱚᱱ, ᱦᱟᱹᱱᱤ ᱦᱟᱸᱰᱮᱭ ᱟᱹᱛᱤᱧ ᱠᱟᱱᱟ᱾" ᱥᱟᱺᱜᱤᱧ ᱥᱮᱫ ᱨᱮ ᱟᱹᱛᱤᱧ ᱠᱟᱱ ᱢᱤᱫᱴᱮᱡ ᱜᱟᱹᱭ ᱥᱮᱡ ᱠᱟᱹᱴᱩᱵ ᱮ ᱩᱫᱩᱜ ᱠᱮᱫᱟ᱾ ᱚᱱᱠᱟ ᱚᱱᱠᱟᱛᱮ ᱵᱷᱟᱸᱜᱟᱴ ᱵᱷᱩᱜᱟᱹᱜ ᱴᱷᱮᱱᱮ ᱤᱫᱤ ᱠᱮᱫᱮᱭᱟ᱾ ᱠᱷᱟᱱ ᱟᱪᱠᱟ ᱜᱮ ᱪᱳᱠᱳ ᱫᱚᱦᱚ ᱞᱮᱫ ᱠᱟᱹᱯᱤ ᱚᱰᱚᱠ ᱠᱟᱛᱮ ᱛᱚᱛᱠᱟ ᱥᱮᱡ ᱠᱷᱚᱱ ᱥᱟᱫᱚᱢ ᱪᱮᱛᱟᱱ ᱨᱮᱜᱮ ᱦᱚᱴᱚᱜ ᱮ ᱦᱮᱞᱮᱡ ᱛᱚᱯᱟᱜ ᱠᱮᱫ ᱛᱟᱭᱟ᱾ ᱩᱱᱤ ᱥᱟᱫᱚᱢ ᱫᱚ ᱵᱚᱛᱚᱨ ᱡᱟᱞᱟ ᱛᱮ ᱠᱤᱠᱤᱭᱟᱹᱣ ᱠᱟᱛᱮ ᱠᱟᱢᱥᱟᱣ ᱫᱟᱹᱲ ᱠᱮᱫᱟᱭ ᱟᱹᱛᱩ ᱥᱮᱫ᱾ ᱵᱤᱡᱮᱞ ᱫᱚ ᱚᱱᱟ ᱵᱚᱦᱚᱜ ᱩᱵ ᱨᱮ ᱛᱮᱣᱮᱧ ᱠᱟᱛᱮ ᱩᱞᱴᱟᱹ ᱩᱞᱴᱤᱭᱮ ᱫᱚᱱ ᱠᱮᱫᱟ ᱟᱨᱮ ᱞᱟᱸᱫᱟ ᱠᱮᱫᱟ, "ᱛᱮᱦᱮᱧ ᱫᱚ ᱨᱤᱱᱤᱧ ᱦᱟᱞᱟ ᱟᱠᱟᱫᱟ᱾ ᱦᱟ ᱦᱟ ᱦᱟ, ᱛᱮᱦᱮᱧ ᱫᱚ ᱨᱤᱱ ᱠᱷᱚᱱᱤᱧ ᱥᱟᱯᱷᱟᱭᱮᱱᱟ᱾" ᱢᱚᱦᱟᱡᱚᱱᱟᱜ ᱵᱚᱦᱚᱜ ᱛᱮᱣᱮᱧ ᱠᱟᱛᱮ ᱚᱱᱟ ᱰᱩᱝᱨᱤ ᱛᱮᱭ ᱧᱤᱨ ᱨᱟᱠᱟᱵ ᱮᱱᱟ᱾ ᱢᱤᱫᱴᱮᱱ ᱦᱩᱴᱩᱵ ᱫᱷᱤᱨᱤᱭᱮ ᱚᱨ ᱩᱴᱠᱟᱹᱣ ᱠᱮᱫᱟ ᱟᱨ ᱚᱱᱟᱛᱮᱭ ᱛᱮᱱ ᱩᱠᱩ ᱠᱟᱫᱟ ᱚᱱᱟ ᱢᱚᱦᱟᱡᱚᱱᱟᱜ ᱵᱚᱦᱚᱜ ᱫᱚ᱾ ᱠᱟᱛᱷᱟ ᱪᱚ ᱛᱟᱭᱚᱢ ᱛᱮ ᱚᱸᱰᱮ ᱯᱩᱞᱤᱥ ᱠᱚ ᱥᱮᱱ ᱮᱱ ᱠᱷᱟᱱ ᱩᱱᱤ ᱜᱟᱛᱮ ᱜᱮᱭ ᱥᱚᱫᱚᱨ ᱠᱮᱫᱮᱭᱟ ᱟᱨ ᱠᱚ ᱥᱟᱵ ᱠᱮᱫᱮ ᱛᱮ ᱛᱚᱞ ᱤᱫᱤ ᱠᱮᱫᱮᱭᱟ ᱠᱚ᱾ ᱥᱟᱵ ᱠᱮᱫᱮ ᱡᱚᱠᱷᱮᱡ ᱫᱟᱨᱚᱜᱟ ᱴᱷᱮᱱ ᱮ ᱱᱮᱦᱚᱨ ᱞᱮᱱᱟ, ᱢᱮᱱ ᱞᱮᱫᱟᱭ ᱢᱤᱫ ᱫᱷᱟᱣ ᱟᱡ ᱟᱭᱳ ᱥᱟᱶ ᱠᱚ ᱧᱟᱯᱟᱢ ᱦᱚᱪᱚᱭ ᱢᱟ ᱟᱨ ᱟᱡᱟᱜ ᱚᱲᱟᱜ ᱥᱟᱛᱮ ᱨᱮ ᱨᱮᱵᱮᱫ ᱢᱮᱱᱟᱜ ᱛᱤᱨᱭᱳ ᱡᱮᱢᱚᱱ ᱠᱚ ᱤᱫᱤ ᱦᱚᱪᱚᱭ ᱢᱟ᱾ ᱩᱱ ᱚᱠᱛᱚ ᱟᱡ ᱟᱭᱳ ᱵᱤᱡᱚᱞ ᱮ ᱠᱩᱞᱤ ᱠᱮᱫᱮᱭᱟ, "ᱵᱤᱡᱚᱞ, ᱟᱢ ᱫᱚ ᱪᱮᱫ ᱮᱢ ᱠᱟᱹᱭ ᱠᱟᱫᱟ ᱡᱮ ᱟᱢ ᱯᱩᱞᱤᱥ ᱠᱚ ᱛᱤ ᱨᱮ ᱡᱟᱸᱜᱟ ᱨᱮ ᱥᱤᱠᱲᱤ ᱠᱚ ᱦᱚᱨᱚᱜ ᱟᱠᱟᱫ ᱢᱮᱭᱟ?" ᱩᱱ ᱚᱠᱛᱮ ᱵᱤᱡᱚᱞ ᱮ ᱢᱮᱱ ᱠᱮᱜᱼᱟ, "ᱮᱭᱩ, ᱤᱧ ᱫᱚ ᱦᱟᱹᱱᱤ ᱢᱚᱦᱟᱡᱚᱱᱤᱧ ᱦᱮᱨᱮᱡ ᱟᱠᱟᱫᱮᱭᱟ, ᱡᱟᱦᱟᱸᱭ ᱢᱚᱦᱟᱡᱚᱱ ᱠᱷᱟᱹᱛᱤᱨ ᱤᱧ ᱵᱟᱵᱟᱭ ᱜᱚᱡ ᱜᱩᱨ ᱟᱠᱟᱱᱟ, ᱡᱟᱦᱟᱸᱭ ᱢᱚᱦᱟᱡᱚᱱ ᱠᱷᱟᱹᱛᱤᱨ ᱤᱧ ᱵᱟᱵᱟ ᱩᱱᱟᱹᱜ ᱠᱤᱥᱟᱹᱬ ᱛᱟᱦᱮᱱ ᱛᱩᱞᱩᱡ ᱦᱚᱸ ᱨᱮᱸᱜᱮᱡ ᱟᱠᱟᱱᱟᱭ, ᱩᱱᱤ ᱨᱩᱯ ᱥᱤᱝ ᱛᱟᱭᱚᱢ ᱰᱤᱦᱟᱹᱧ ᱢᱟᱜ ᱜᱚᱡ ᱟᱠᱟᱫᱮᱭᱟ᱾" ᱵᱤᱡᱚᱞ ᱥᱤᱣᱲᱤ ᱡᱮᱦᱮᱞ ᱛᱮᱠᱚ ᱤᱫᱤᱭᱮ ᱡᱚᱠᱷᱮᱡ ᱠᱟᱹᱴᱤᱡ ᱦᱚᱸ ᱢᱚᱪᱟ ᱠᱚ ᱵᱟᱝ ᱜᱚᱥᱚ ᱟᱠᱟᱱ ᱛᱟᱭᱟ, ᱠᱟᱹᱴᱤᱡ ᱦᱚᱸ ᱵᱟᱝ ᱮ ᱢᱚᱞᱤᱱ ᱟᱠᱟᱱᱟ᱾ ᱪᱮᱫᱟᱜ ᱥᱮ ᱩᱱᱤ ᱫᱚ ᱟᱡ ᱵᱟᱵᱟ ᱨᱤᱱ ᱮ ᱥᱳᱫᱷ ᱟᱠᱟᱫᱟ᱾ ᱩᱱᱤ ᱫᱚ ᱨᱩᱯ ᱥᱤᱝ ᱛᱟᱭᱚᱢ ᱰᱤᱦᱟᱹᱭ ᱢᱟᱜ ᱜᱚᱡ ᱟᱠᱟᱫᱮᱭᱟ᱾ ᱩᱱᱤ ᱫᱚ ᱟᱹᱰᱤ ᱟᱹᱰᱤ ᱥᱟᱥᱚᱱ ᱠᱷᱚᱱ, ᱟᱹᱰᱤ ᱥᱟᱥᱮᱛ ᱠᱷᱚᱱᱮ ᱞᱟᱲᱟ ᱫᱩᱜ ᱟᱠᱟᱱᱟ᱾ ᱥᱤᱣᱲᱤ ᱡᱮᱦᱮᱞ ᱛᱮᱠᱚ ᱤᱫᱤ ᱠᱮᱫᱮᱭᱟ᱾ ᱚᱸᱰᱮ ᱠᱤᱪᱷᱩ ᱫᱤᱱ ᱫᱚᱦᱚ ᱛᱟᱭᱚᱢ ᱵᱷᱟᱜᱚᱞᱯᱩᱨ ᱥᱮᱱᱴᱨᱟᱞ ᱡᱮᱞ ᱨᱮᱠᱚ ᱫᱚᱦᱚ ᱠᱮᱫᱮᱭᱟ᱾ ᱟᱨ ᱵᱤᱪᱟᱹᱨ ᱨᱮ ᱵᱤᱡᱟᱹᱞᱟᱜ ᱯᱷᱟᱸᱥᱤ ᱥᱟᱡᱟ ᱠᱚ ᱮᱢᱟᱫᱮᱭᱟ᱾ ᱡᱮᱞ ᱨᱮ ᱵᱤᱡᱟᱹᱞ ᱴᱷᱮᱱ ᱦᱮᱡ ᱠᱟᱛᱮ ᱡᱮᱞᱟᱨ ᱠᱩᱞᱤ ᱠᱮᱫᱮᱭᱟᱭ, "ᱵᱤᱡᱟᱹᱞ, ᱟᱢᱟᱜ ᱢᱩᱪᱟᱹᱫ ᱤᱪᱪᱷᱟᱹ ᱞᱟᱹᱭ ᱛᱟᱢ᱾" ᱵᱤᱡᱟᱹᱞᱟᱜ ᱯᱷᱟᱸᱥᱤ ᱥᱟᱡᱟ ᱦᱩᱭ ᱠᱟᱱ ᱛᱟᱭ ᱨᱮᱦᱚᱸ ᱠᱟᱹᱴᱤᱡ ᱦᱚᱸ ᱵᱟᱭ ᱢᱩᱞᱤᱱ ᱟᱠᱟᱱᱟ᱾ ᱠᱷᱟᱹᱞᱤ ᱢᱮᱱ ᱠᱮᱫᱟ, "ᱥᱟᱦᱮᱵᱽ, ᱟᱹᱰᱤ ᱫᱤᱱ ᱠᱷᱚᱱ ᱤᱧ ᱫᱚ ᱛᱤᱨᱭᱳ ᱵᱟᱝ ᱯᱮ ᱚᱨᱚᱝ ᱦᱚᱪᱚ ᱟᱠᱟᱫᱤᱧᱟ᱾ ᱤᱧ ᱫᱚ ᱛᱤᱨᱭᱳᱧ ᱚᱨᱚᱝᱟ᱾" ᱛᱤᱨᱭᱳ ᱠᱚ ᱟᱹᱜᱩᱣᱟᱫᱮᱭᱟ ᱠᱷᱟᱱ ᱵᱤᱡᱟᱹᱞ ᱛᱤᱨᱭᱳ ᱚᱨᱚᱝ ᱮ ᱪᱷᱩᱴᱟᱹᱣ ᱮᱱᱟ᱾ ᱱᱤᱝᱠᱟᱹ ᱧᱚᱦᱚᱲ ᱧᱚᱦᱚᱲᱮ ᱚᱨᱚᱝ ᱠᱮᱫᱟ ᱡᱮ ᱚᱱᱟ ᱠᱚᱨᱮᱱ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱠᱟᱱᱟ, ᱥᱟᱱᱟᱢ ᱠᱚᱭ ᱢᱩᱞᱤᱱ ᱩᱛᱟᱹᱨ ᱠᱮᱫ ᱠᱚᱣᱟ᱾ ᱩᱱ ᱚᱠᱛᱚ ᱫᱚ ᱯᱩᱸᱰ ᱦᱟᱨᱛᱟ ᱦᱚᱲ ᱠᱚ ᱧᱮᱧᱮᱞ ᱠᱚ ᱦᱤᱡᱩᱜ ᱠᱟᱱ ᱛᱟᱦᱮᱸ ᱠᱟᱱᱟ᱾ ᱢᱤᱫ ᱦᱮᱸᱫᱮ ᱦᱟᱨᱛᱟ ᱨᱮᱱ ᱦᱚᱲ ᱠᱚ ᱯᱷᱟᱸᱥᱤ ᱟᱠᱟᱱᱟ᱾ ᱡᱮᱞᱟᱨ ᱨᱮᱱ ᱦᱚᱯᱚᱱ ᱮᱨᱟᱛ ᱦᱚᱸ ᱯᱷᱟᱸᱥᱤ ᱧᱮᱧᱮᱞᱮ ᱦᱮᱡ ᱞᱮᱱᱟ᱾ ᱵᱤᱡᱟᱹᱞᱟᱜ ᱚᱱᱟ ᱧᱚᱦᱚᱲ ᱧᱚᱦᱚᱲ ᱛᱤᱨᱭᱳ ᱚᱨᱚᱝ ᱟᱸᱡᱚᱢ ᱠᱟᱛᱮ ᱩᱱᱤ ᱡᱮᱞᱟᱨ ᱨᱮᱱ ᱦᱚᱯᱚᱱ ᱮᱨᱟᱛ ᱫᱚ ᱵᱤᱡᱟᱹᱞ ᱟᱞᱚ ᱠᱚ ᱯᱷᱟᱸᱥᱤᱭᱮ ᱢᱟ, ᱚᱱᱟ ᱠᱟᱛᱷᱟᱭ ᱢᱮᱱ ᱠᱮᱫᱟ᱾ ᱪᱮᱫᱟᱜ ᱵᱟᱝᱢᱟ ᱱᱩᱱᱟᱹᱜ ᱱᱟᱯᱟᱭ ᱛᱤᱨᱭᱳ ᱚᱨᱚᱝ ᱱᱤᱴᱷᱩᱨ ᱟᱲᱟᱝ ᱥᱟᱰᱮ ᱡᱮ ᱱᱩᱭ ᱫᱚ ᱛᱤᱥ ᱦᱚᱸ ᱦᱚᱲ ᱵᱟᱭ ᱜᱚᱡ ᱫᱟᱲᱮᱭᱟᱠᱚᱣᱟ᱾ ᱤᱠᱷᱟᱹᱱ ᱵᱤᱡᱟᱹᱞ ᱫᱚ ᱟᱫᱚ ᱵᱟᱝ ᱠᱚ ᱯᱷᱟᱸᱥᱤ ᱞᱮᱫᱮᱭᱟ᱾ ᱤᱱᱟᱹ ᱠᱟᱛᱮ ᱫᱚ ᱪᱮᱫ ᱦᱚᱸ ᱵᱟᱝ ᱟᱸᱡᱚᱢ ᱞᱮᱱᱟ ᱥᱮ ᱡᱤᱵᱚᱱ ᱨᱮᱭᱟᱜ ᱟᱫᱷᱟᱱ ᱛᱷᱟᱨ ᱠᱟᱲᱟᱝ ᱧᱩᱛᱟᱹᱛ ᱨᱮ ᱵᱤᱡᱟᱹᱞ ᱫᱚᱭ ᱟᱫ ᱦᱟᱯᱮᱭᱮᱱᱟ᱾ ᱥᱟᱹᱨᱤᱜᱮ ᱱᱤᱝᱠᱟᱹᱱ ᱵᱤᱨ ᱵᱟᱱᱴᱟ ᱵᱤᱡᱟᱹᱞ ᱞᱮᱠᱟᱱ ᱦᱩᱞᱜᱟᱹᱨᱤᱭᱟᱹ ᱠᱚᱣᱟᱜ ᱫᱚ ᱥᱮ ᱱᱤᱝᱠᱟᱹᱱ ᱵᱤᱨ ᱵᱟᱱᱴᱟ ᱦᱚᱲ ᱠᱚᱣᱟᱜ ᱤᱛᱤᱦᱟᱥ ᱠᱚᱫᱚ ᱯᱟᱞᱮᱱ ᱟᱫᱚ ᱫᱟᱱᱟᱝ ᱥᱟᱹᱨᱤᱭᱮᱱ ᱜᱮᱭᱟ, ᱫᱟᱱᱟᱝ ᱥᱟᱹᱨᱤᱭᱮᱱᱟ᱾ ᱡᱚᱦᱟᱨ᱾ ᱱᱚᱣᱟ ᱵᱷᱤᱰᱤᱭᱳ ᱡᱩᱫᱤ ᱯᱮ ᱠᱩᱥᱤ ᱠᱟᱣᱫᱟ, ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱞᱟᱭᱤᱠ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱚᱱᱟ ᱥᱟᱶᱛᱮ ᱠᱚᱢᱮᱱᱴ ᱨᱮ ᱵᱟᱲᱟᱭ ᱦᱚᱪᱚᱧ ᱯᱮ ᱚᱠᱟ ᱵᱟᱨᱮᱛᱮ ᱵᱷᱤᱰᱤᱭᱳᱧ ᱛᱮᱭᱟᱨᱟ᱾ ᱛᱟᱦᱞᱮ ᱩᱥᱟᱹᱨᱟ ᱥᱟᱺᱦᱤᱡ ᱚᱱᱟ ᱵᱷᱤᱰᱤᱭᱳ ᱤᱧ ᱟᱯᱮ ᱛᱟᱞᱟᱛᱤᱧ ᱟᱹᱜᱩᱭᱟ᱾